ᱥᱮᱸᱜᱮᱞ ᱚᱵᱷᱤᱡᱟᱱ ᱨᱤᱱᱤᱡ ᱢᱤᱫᱴᱟᱝ ᱥᱟᱞᱠᱷᱟᱱ ᱥᱮᱛᱟ ᱠᱷᱩᱫᱟᱹᱣ ᱟᱛᱮ ᱠᱚ ᱫᱟᱞ ᱠᱮᱫᱮᱭᱟ, ᱛᱚᱞ ᱠᱟᱛᱮ ᱠᱚ ᱚᱨ ᱤᱫᱤ ᱠᱮᱫᱮᱭᱟ ᱟᱨ ᱠᱚ ᱠᱷᱩᱣᱟᱹᱲ ᱦᱚᱪᱚ ᱠᱟᱫᱮᱭᱟ᱾ ᱥᱮᱸᱜᱮᱞ ᱚᱵᱷᱤᱡᱟᱱ ᱨᱤᱱᱤᱡ ᱢᱤᱫᱴᱟᱝ ᱥᱟᱞᱠᱷᱟᱱ ᱥᱮᱛᱟ ᱛᱚᱞ ᱠᱮᱫᱮᱭᱟ ᱠᱚ, ᱫᱟᱞ ᱠᱮᱫᱮᱭᱟ ᱠᱚ, ᱠᱩᱲᱤ ᱠᱚᱛᱮ ᱚᱱᱟ ᱦᱚᱸ, ᱟᱨ ᱠᱚ ᱠᱷᱩᱣᱟᱹᱲ ᱦᱚᱪᱚ ᱠᱟᱫᱮᱭᱟ᱾ ᱢᱤᱫ ᱟᱹᱛᱩ ᱨᱮ ᱢᱤᱫ ᱜᱷᱟᱨᱚᱸᱡᱽ ᱨᱤᱱᱤᱡ ᱢᱤᱫ ᱦᱚᱲ ᱟᱹᱰᱤ ᱵᱟᱹᱲᱤᱡ ᱮ ᱠᱟᱹᱢᱤ ᱠᱮᱫ ᱠᱷᱟᱹᱛᱤᱨ, ᱛᱤᱱᱟᱹᱜ ᱜᱟᱱ ᱱᱮᱢ ᱱᱮᱢᱟᱪᱟᱨ ᱵᱟᱭ ᱢᱟᱱᱟᱣ ᱞᱮᱫ ᱠᱷᱟᱹᱛᱤᱨ ᱠᱚ ᱢᱤᱫ ᱪᱟᱹᱨᱤᱡ ᱠᱚ ᱥᱟᱦᱟ ᱞᱮᱫᱮᱭᱟ᱾ ᱛᱚ ᱚᱱᱟ ᱩᱱᱤ ᱫᱚ ᱰᱟᱹᱱ ᱠᱷᱟᱹᱛᱤᱨ, ᱮᱢᱟᱱ ᱠᱷᱟᱹᱛᱤᱨ, ᱫᱚᱥ ᱠᱟᱛᱮ, ᱮᱢᱟᱱ ᱛᱮᱢᱟᱱ ᱠᱟᱛᱮ ᱩᱱᱤ ᱵᱚᱭᱟᱱᱮᱫ ᱠᱚ ᱛᱟᱦᱮᱸᱫ ᱚᱱᱟ ᱟᱹᱛᱩ ᱨᱮᱱ ᱦᱚᱲ ᱠᱚ, ᱢᱟᱹᱡᱷᱤ ᱠᱚ, ᱯᱨᱚᱡᱟ ᱠᱚ᱾ ᱟᱫᱚ ᱚᱸᱰᱮ ᱪᱟᱞᱟᱣ ᱠᱟᱛᱮ ᱩᱱᱤ ᱠᱟᱞᱚᱭ ᱪᱷᱚᱵᱤ ᱵᱤᱸᱫᱤ ᱜᱟᱱᱟᱜ ᱮ ᱜᱟᱜᱮᱫ ᱛᱟᱦᱮᱸᱫ᱾ ᱧᱟᱢ ᱠᱮᱫᱮᱭᱟ ᱠᱚ ᱟᱹᱛᱩ ᱦᱚᱲ ᱛᱮ, ᱛᱚᱞ ᱠᱮᱫᱮᱭᱟ ᱠᱚ, ᱯᱟᱹᱪᱷᱞᱟᱹ ᱛᱮ ᱜᱟᱹᱰ ᱠᱮᱫᱮᱭᱟ ᱠᱚ, ᱥᱩᱴ ᱥᱩᱴ ᱛᱮᱠᱚ ᱤᱫᱤ ᱠᱚ, ᱛᱷᱟᱹᱭᱟᱹ ᱛᱷᱟᱹᱭᱟᱹ, ᱯᱷᱩᱴᱵᱚᱞ ᱫᱚ ᱟᱨᱦᱚᱸ ᱠᱚᱢᱚᱜᱼᱟ᱾ ᱟᱨ ᱠᱚ ᱠᱷᱩᱣᱟᱹᱲ ᱠᱟᱫᱮᱭᱟ᱾ ᱱᱟᱨᱟᱭᱚᱱ ᱢᱩᱨᱢᱩ, ᱟᱹᱜᱩᱣᱟᱹᱱ ᱫᱟᱨᱛᱟ ᱠᱚ, ᱥᱮᱸᱜᱮᱞ ᱚᱵᱷᱤᱡᱟᱱ ᱨᱤᱱᱤᱡ᱾ ᱱᱚᱣᱟ ᱛᱤᱱᱟᱹᱜ ᱱᱟᱯᱟᱭ ᱟᱠᱟᱱᱟ ᱪᱮ ᱵᱟᱭ ᱱᱟᱯᱟᱭ ᱟᱠᱟᱱᱟ, ᱟᱯᱮ ᱠᱚᱢᱮᱱᱴ ᱛᱮᱯᱮ ᱞᱟᱹᱭ ᱛᱟᱵᱚᱱᱟ᱾ ᱢᱟ, ᱱᱚᱝᱠᱟ ᱛᱮᱜᱮ ᱥᱮᱸᱜᱮᱞ ᱫᱚ ᱡᱩᱞᱩᱜ ᱠᱷᱟᱱ ᱫᱚ ᱟᱛᱟᱨ ᱤᱫᱤ ᱢᱟ᱾ ᱪᱮᱠᱟᱛᱮ? ᱩᱱᱤ ᱫᱚ ᱚᱱᱟ ᱟᱹᱛᱩ ᱨᱮ ᱥᱮᱸᱜᱮᱞ ᱞᱟᱜᱟᱣ ᱮ ᱪᱟᱞᱟᱣᱟ, ᱥᱮᱸᱜᱮᱞ ᱥᱟᱞᱜᱟᱣ ᱮ ᱪᱟᱞᱟᱣ ᱞᱮᱱᱟ᱾ ᱴᱷᱤᱠ ᱜᱮᱭᱟ ᱛᱟᱵᱚᱱ, ᱢᱟ ᱟᱯᱮ ᱚᱱᱟ ᱞᱮᱠᱟ ᱩᱭᱦᱟᱹᱨ ᱛᱟᱵᱚᱱ ᱯᱮ, ᱟᱨ ᱛᱤᱱᱟᱹᱜ ᱜᱟᱱᱮᱱ ᱵᱟᱝ ᱜᱟᱱᱮᱱ ᱚᱱᱟ ᱟᱯᱮ, ᱱᱟᱯᱟᱭᱮᱱ ᱞᱮᱱ ᱵᱟᱭ ᱱᱟᱯᱟᱭ ᱞᱮᱱ ᱚᱱᱟ ᱟᱯᱮ ᱠᱚᱢᱮᱱᱴ ᱛᱮᱯᱮ ᱞᱟᱹᱭ ᱛᱟᱵᱚᱱᱟ᱾ ᱡᱚᱦᱟᱨ ᱜᱮ᱾